ᱨᱟᱥᱮ᱾ ᱦᱟᱹᱱᱠᱩ ᱟᱞᱟᱫᱟ ᱥᱤᱢ, ᱦᱮᱢᱟᱞ ᱛᱟᱠᱚ᱾ ᱵᱟᱝᱟ, ᱩᱱᱠᱩ ᱫᱚ ᱵᱟᱠᱚ ᱤᱫᱤ ᱠᱟᱜ ᱠᱚᱣᱟ᱾ ᱡᱮ ᱫᱟᱢ ᱠᱟᱱᱟ ᱠᱚ ᱥᱤᱢ᱾ ᱟᱨ ᱱᱤᱛᱚᱜ ᱫᱚ ᱜᱚᱡ ᱪᱟᱵᱟ ᱟᱠᱟᱱ ᱫᱚ ᱥᱤᱢ ᱦᱚᱸ᱾ ᱪᱟᱵᱟ ᱟᱠᱟᱱᱟ ᱠᱚ, ᱠᱷᱟᱹᱞᱤ ᱡᱟᱦᱟᱸᱭ ᱠᱚᱨᱮᱱ ᱢᱮᱱᱟᱜ ᱠᱚ ᱩᱱᱠᱩ ᱜᱚᱨᱚᱡᱚᱜ ᱠᱟᱱᱟ ᱠᱚ᱾ ᱦᱳᱭ, ᱛᱚ ᱥᱤᱢ ᱦᱚᱸ ᱵᱟᱠᱚ, ᱡᱚᱛᱚ ᱜᱚᱡ ᱪᱟᱵᱟ᱾ ᱡᱚᱛᱚ ᱫᱤᱵᱤ ᱛᱚ ᱫᱮᱱ ᱟᱞᱮ ᱞᱮ᱾ ᱛᱚ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱥᱟᱠᱨᱟᱛ ᱵᱟᱥᱠᱮ ᱠᱟᱱᱟ᱾ ᱛᱚ ᱥᱟᱠᱨᱟᱛ ᱵᱟᱥᱠᱮ ᱨᱮ ᱱᱚᱜᱼᱚᱭ ᱥᱮᱛᱟᱜ ᱥᱮᱛᱟᱜ, ᱥᱮᱛᱟᱜ ᱫᱚ ᱵᱟᱝ, ᱱᱤᱛᱚᱜ 10ᱴᱟ ᱯᱟᱨᱚᱢ ᱟᱠᱟᱱᱟ᱾ ᱛᱚ ᱡᱚᱢ ᱦᱩᱭᱩᱜ ᱠᱟᱱᱟ᱾ ᱟᱨ ᱛᱮᱦᱮᱧ ᱫᱚ ᱱᱚᱜᱼᱚᱭ ᱥᱤᱛᱩᱝ ᱦᱚᱸ ᱵᱟᱭ ᱥᱤᱛᱩᱝ ᱮᱫᱟ, ᱨᱤᱢᱤᱞ ᱨᱤᱢᱤᱞ ᱟᱠᱟᱫᱼᱟᱭ᱾ ᱛᱚ ᱚᱠᱟ ᱞᱮᱠᱟ ᱪᱚ ᱦᱚᱭ ᱮᱫᱟᱭ, ᱨᱮᱭᱟᱲ ᱜᱮ ᱵᱩᱡᱷᱟᱹᱜ ᱠᱟᱱᱟ᱾ ᱛᱚ ᱱᱚᱜᱼᱚᱭ ᱡᱚᱢ ᱫᱤᱧ ᱛᱟᱵᱮᱱ ᱟᱨ ᱜᱩᱲ, ᱛᱟᱵᱮᱱ ᱜᱩᱲ ᱟᱨ ᱠᱷᱟᱹᱡᱟᱹᱲᱤᱧ ᱢᱮᱥᱟ ᱠᱟᱣᱫᱟ᱾ ᱟᱨ ᱥᱤᱛᱩᱝ ᱨᱮᱞᱤᱧ ᱫᱩᱲᱩᱵ ᱠᱟᱱᱟ, ᱥᱤᱛᱩᱝ ᱫᱚ ᱵᱟᱭ ᱥᱤᱛᱩᱝ ᱮᱫᱼᱟ, ᱱᱚᱰᱮ ᱠᱟᱹᱴᱤᱡ ᱫᱩᱲᱩᱵ ᱦᱩᱭ ᱠᱟᱱᱟ, ᱠᱟᱹᱴᱤᱡ ᱠᱟᱹᱴᱤᱡ ᱢᱟᱱᱮ ᱵᱟᱡᱟᱜ ᱠᱟᱱᱟ ᱟᱨᱠᱤ ᱛᱟᱨᱟᱥᱴᱟ᱾ ᱛᱚ ᱵᱮᱲᱟ ᱦᱚᱸ ᱴᱷᱤᱠ ᱴᱷᱟᱠ ᱵᱟᱭ ᱨᱟᱠᱟᱵ ᱠᱟᱱᱟ᱾ ᱛᱮᱦᱮᱧ ᱫᱚ ᱥᱟᱠᱨᱟᱛ ᱵᱟᱥᱠᱮ᱾ ᱛᱚ ᱴᱷᱤᱠ ᱜᱮᱭᱟ, ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱥᱟᱠᱨᱟᱛ ᱵᱟᱥᱠᱮ ᱨᱮ ᱪᱮᱫ ᱠᱚᱞᱮ ᱪᱤᱠᱟᱹᱭᱮᱫᱟ, ᱪᱮᱫ ᱞᱮᱠᱟ ᱞᱮ ᱢᱟᱱᱟᱣ ᱮᱫᱟ, ᱵᱟᱞᱮ ᱢᱟᱱᱟᱣ ᱮᱫᱟ ᱥᱟᱠᱨᱟᱛ ᱵᱟᱥᱠᱮ᱾ ᱱᱤᱛᱚᱜ ᱟᱹᱜᱩᱭ ᱢᱮ, ᱱᱤᱛᱚᱜ ᱟᱹᱜᱩᱭ ᱢᱮ᱾ ᱴᱷᱤᱠ ᱜᱮᱭᱟ, ᱠᱟᱹᱴᱤᱡ ᱠᱷᱟᱹᱡᱟᱹᱲᱤ ᱱᱚᱜᱼᱚᱭ ᱱᱟᱥᱛᱟ ᱦᱩᱭ ᱞᱮᱱ ᱜᱮ᱾ ᱱᱚᱜᱼᱚᱭ ᱱᱤᱛᱚᱜ ᱛᱩᱯᱩ ᱦᱩᱭᱱᱟ, 1ᱴᱟ ᱵᱟᱡᱟᱜ ᱠᱟᱱᱟ᱾ ᱱᱤᱛᱚᱜ ᱟᱱᱟ ᱠᱟᱹᱴᱤᱡ ᱠᱟᱹᱴᱤᱡ ᱵᱮᱲᱟᱭ ᱨᱟᱠᱟᱵ ᱠᱟᱱᱟ, ᱧᱮᱧᱟᱢᱚᱜ ᱠᱟᱱᱟᱭ᱾ ᱮᱱᱟᱝ ᱢᱟᱛᱚ ᱯᱩᱨᱟᱹ ᱮᱥᱮᱫ ᱪᱟᱵᱟ ᱞᱮᱱᱟ ᱠᱩᱣᱟᱹᱥᱟ ᱠᱩᱣᱟᱹᱥᱟ ᱛᱮ᱾ ᱯᱚᱨᱚᱵᱽ ᱵᱟᱥᱠᱮ, ᱥᱟᱠᱨᱟᱛ ᱯᱚᱨᱚᱵᱽ ᱵᱟᱥᱠᱮ ᱧᱩ ᱠᱚᱠᱚ ᱦᱤᱡᱩᱜ ᱠᱟᱱᱟ᱾ ᱦᱟᱺᱰᱤ ᱯᱟᱹᱣᱨᱟᱹ ᱧᱩᱭ ᱜᱮᱭᱟ ᱠᱚ ᱵᱟᱥᱠᱮ ᱫᱚ᱾ ᱵᱟᱹᱵᱩ ᱯᱟᱨᱠᱚᱢ ᱨᱮ ᱠᱷᱮᱞ ᱠᱟᱱᱟᱭ, ᱱᱩᱭ ᱦᱚᱸ ᱠᱟᱹᱴᱤᱡ ᱠᱟᱹᱴᱤᱡ ᱤᱧ ᱛᱩᱯᱩ ᱠᱮᱫᱮᱭᱟ, ᱨᱩᱣᱟᱹ ᱨᱩᱣᱟᱹᱜ ᱠᱟᱱ ᱛᱟᱦᱮᱸᱜ ᱟᱭ, ᱱᱟᱥᱮ ᱱᱟᱥᱮ ᱟᱹᱨᱩᱵ ᱥᱟᱯᱷᱟ ᱠᱮᱫᱮᱭᱟᱹᱧ᱾ ᱩᱛᱩ ᱤᱥᱤᱱ ᱛᱮ ᱫᱮᱨᱤᱜ ᱠᱟᱱ ᱛᱟᱞᱮᱭᱟ᱾ ᱱᱚᱜᱼᱚᱭ ᱟᱹᱞᱩᱧ ᱨᱟᱯᱟᱜ ᱡᱚᱝ ᱠᱟᱱᱟ, ᱨᱚᱦᱚᱲ ᱢᱟᱹᱨᱤᱪ, ᱯᱮᱸᱭᱟᱡᱽ᱾ ᱩᱛᱩ ᱦᱟᱸᱜ ᱫᱮᱨᱤᱜᱼᱟ, ᱟᱫᱚ ᱱᱤᱛᱚᱜ ᱨᱮᱸᱜᱮᱡ ᱠᱟᱱᱟ ᱥᱮ ᱫᱟᱠᱟ᱾ ᱟᱢ ᱨᱮᱸᱜᱮᱡ ᱠᱟᱱᱟ ᱢᱟ? ᱱᱚᱣᱟ ᱥᱟᱞᱟᱜ ᱜᱮ ᱡᱚᱢ ᱦᱟᱛᱟᱲ ᱦᱩᱭᱩᱜᱼᱟ ᱱᱤᱛᱚᱜ ᱫᱚ᱾ ᱛᱟᱨᱯᱚᱨᱮ ᱩᱛᱩ ᱦᱩᱭᱩᱜᱼᱟ᱾ ᱢᱤᱫᱴᱟᱝ ᱥᱤᱢ ᱢᱮᱱᱟᱭᱟ ᱦᱟᱸᱜ, ᱩᱱᱤ ᱢᱟᱱᱮ ᱯᱩᱴᱩᱨᱮ ᱦᱩᱭᱩᱜᱼᱟ ᱦᱟᱸᱜ ᱫᱷᱤᱱᱟᱹᱝ ᱥᱮᱫ, ᱦᱮᱸ, ᱫᱷᱤᱱᱟᱹᱝ ᱥᱮᱫ ᱩᱱᱤ ᱥᱤᱢ ᱫᱚ᱾ ᱚᱱᱟ ᱵᱚᱸᱜᱟ ᱠᱚ ᱤᱫᱤ ᱠᱮᱫᱮ ᱫᱚ, ᱡᱟᱱᱛᱷᱟᱲ ᱨᱮᱠᱚ ᱵᱚᱸᱜᱟ ᱤᱫᱤ᱾ ᱵᱟᱵᱟ ᱵᱟᱭ ᱤᱫᱤ? ᱟᱢ ᱤᱧ ᱫᱟᱠᱟ ᱨᱮᱸᱜᱮᱡ ᱠᱟᱫᱤᱧᱟ᱾ ᱫᱟᱠᱟ ᱨᱮᱸᱜᱮᱡ ᱠᱟᱫᱤᱧᱟ? ᱳ, ᱡᱟᱱᱛᱷᱟᱲ ᱨᱮ ᱥᱤᱢ ᱥᱮ? ᱦᱳᱭ, ᱥᱤᱢ᱾ ᱟᱵᱚ ᱫᱚ ᱵᱟᱥᱠᱮ ᱨᱮ ᱱᱚᱜᱼᱚ ᱱᱚᱣᱟ ᱠᱚ ᱡᱚᱢ ᱥᱟᱱᱟ ᱠᱟᱱᱟ, ᱟᱹᱞᱩ ᱨᱟᱯᱟᱜ ᱠᱚ, ᱟᱲᱟᱜ ᱠᱚ ᱡᱚᱢ ᱥᱟᱱᱟ ᱠᱟᱱᱟ, ᱢᱟᱱᱮ ᱮᱛᱚ ᱡᱤᱞ ᱡᱚᱢ ᱦᱩᱭ ᱠᱟᱱᱟ ᱥᱮ ᱯᱤᱴᱷᱟᱹ ᱠᱚ᱾ ᱟᱲᱟᱜ ᱠᱚ ᱡᱚᱢ ᱥᱟᱱᱟ ᱠᱟᱱᱟ᱾ ᱟᱲᱟᱜ ᱠᱚ ᱡᱚᱢ ᱥᱟᱱᱟ ᱠᱟᱱᱟ᱾ ᱟᱲᱟᱜ ᱦᱚᱸ ᱢᱮᱱᱟᱜᱼᱟ, ᱦᱚᱛᱚᱫ ᱟᱲᱟᱜ ᱩᱛᱩ ᱦᱩᱭ ᱠᱟᱱᱟ᱾ ᱛᱤᱱᱟᱹᱜ ᱢᱟᱹᱨᱤᱪᱟᱜᱼᱟ? ᱱᱚᱣᱟ ᱠᱚ ᱡᱚᱛᱚ ᱞᱟᱜᱟᱜᱼᱟ? ᱟᱹᱞᱩ ᱟᱨᱚ ᱮᱢᱟᱜ ᱢᱮ᱾ ᱟᱹᱞᱩ ᱫᱚ ᱱᱚᱜᱼᱚᱭ ᱛᱚ ᱦᱩᱭ ᱞᱮᱱᱟ᱾ ᱴᱷᱤᱠ ᱟᱪᱷᱮ, ᱡᱚᱛᱚ ᱢᱟᱹᱨᱤᱪ ᱫᱚ ᱟᱞᱚᱢ ᱮᱢᱟᱜᱼᱟ, ᱫᱚᱢᱮ ᱡᱷᱟᱞᱚᱜᱼᱟ ᱟᱹᱲᱤᱥ ᱜᱮ᱾ ᱚᱱᱟ ᱜᱮᱛᱚ ᱞᱟᱹᱭᱫᱟ, ᱱᱚᱣᱟ ᱠᱟᱱ ᱜᱮᱭᱟ᱾ ᱟᱹᱞᱩ ᱫᱚ ᱚᱱᱟ ᱱᱚᱜᱼᱚᱭ ᱫᱟᱠᱟ ᱡᱚᱢ ᱫᱩᱲᱩᱵ ᱦᱩᱭ ᱠᱟᱱᱟ᱾ ᱛᱚ ᱱᱚᱜᱼᱚᱭ ᱧᱮᱞ ᱯᱮ, ᱵᱤᱞᱤ ᱵᱷᱟᱹᱡᱤ ᱢᱮᱱᱟᱜᱼᱟ, ᱵᱟᱹᱵᱩᱣᱟᱜ ᱤᱛᱟᱹᱫ ᱟᱹᱞᱩ ᱥᱤᱯᱤ, ᱯᱟᱯᱚᱲ ᱢᱮᱱᱟᱜᱼᱟ, ᱠᱟᱨᱞᱟ ᱫᱚ ᱵᱟᱝ, ᱥᱚᱨᱤ, ᱢᱟᱞᱦᱟᱱ, ᱟᱹᱞᱩ ᱟᱨ ᱱᱤᱢ, ᱨᱚᱦᱚᱲ ᱦᱟᱹᱠᱩ ᱩᱛᱩ ᱟᱨ ᱫᱟᱹᱞ᱾ ᱛᱚ ᱪᱩᱞᱦᱟᱹ ᱵᱩᱴᱟᱹ ᱨᱮ ᱡᱳᱨᱳᱜ ᱡᱳᱨᱳᱜ ᱡᱚᱢ ᱦᱩᱭᱩᱜ ᱠᱟᱱᱟ, ᱫᱚᱢᱮ ᱨᱟᱵᱟᱝ ᱠᱟᱱᱟ ᱥᱮ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ᱾ ᱱᱩᱭ ᱵᱚᱸᱜᱟ ᱥᱤᱢ ᱯᱩᱴᱩᱨᱮ ᱠᱟᱱᱟᱞᱮ᱾ ᱟᱞᱮ ᱥᱮᱫ ᱫᱚ ᱯᱩᱭᱞᱟᱹ ᱟᱠᱷᱟᱱ ᱨᱮ ᱵᱚᱸᱜᱟ ᱦᱩᱭᱩᱜᱼᱟ ᱡᱟᱱᱛᱷᱟᱲ ᱨᱮ, ᱛᱚ ᱱᱩᱭ ᱥᱤᱢ ᱵᱚᱸᱜᱟ ᱦᱩᱭᱱᱟ᱾ ᱟᱨ ᱩᱱᱤ ᱜᱮ ᱱᱤᱛᱚᱜ ᱱᱩᱭ ᱯᱩᱴᱩᱨ ᱦᱩᱭᱩᱜ ᱠᱟᱱᱟ, ᱩᱛᱩᱭ ᱦᱩᱭᱩᱜᱼᱟ ᱦᱟᱸᱜ᱾ ᱛᱤᱱᱟᱹᱜ ᱜᱟᱱᱮ ᱡᱤᱞᱟ ᱱᱩᱭ ᱫᱚ? ᱛᱤᱱᱟᱹᱜ ᱜᱟᱱᱮ ᱡᱤᱞᱟ? ᱟᱹᱞᱩ ᱢᱮᱥᱟ ᱨᱟᱥᱮ᱾ ᱟᱹᱞᱩ ᱢᱮᱥᱟ ᱡᱷᱳᱞ ᱜᱮ᱾ ᱦᱟᱹᱱᱠᱩ ᱟᱞᱟᱫᱟ ᱥᱤᱢ, ᱦᱮᱢᱟᱞ ᱛᱟᱠᱚ? ᱵᱟᱝᱟ, ᱩᱱᱠᱩ ᱫᱚ ᱵᱟᱠᱚ ᱤᱫᱤ ᱠᱟᱜ ᱠᱚᱣᱟ᱾ ᱡᱮ ᱫᱟᱢ ᱠᱟᱱᱟ ᱠᱚ ᱥᱤᱢ᱾ ᱟᱨ ᱱᱤᱛᱚᱜ ᱫᱚ ᱜᱚᱡ ᱪᱟᱵᱟ ᱟᱠᱟᱱ ᱫᱚ ᱥᱤᱢ ᱦᱚᱸ᱾ ᱜᱚᱡ ᱪᱟᱵᱟ ᱟᱠᱟᱱᱟ ᱠᱚ, ᱠᱷᱟᱹᱞᱤ ᱡᱟᱦᱟᱸᱭ ᱠᱚᱨᱮᱱ ᱢᱮᱱᱟᱜ ᱠᱚ ᱩᱱᱠᱩ ᱜᱚᱨᱚᱡᱚᱜ ᱠᱟᱱᱟ ᱠᱚ᱾ ᱦᱳᱭ, ᱛᱚ ᱥᱤᱢ ᱦᱚᱸ ᱵᱟᱠᱚ, ᱡᱚᱛᱚ ᱜᱚᱡ ᱪᱟᱵᱟ᱾ ᱮᱛᱚ ᱫᱤᱵᱤ ᱛᱚ ᱫᱮᱱ ᱟᱞᱮ ᱞᱮ᱾ ᱫᱚᱢᱮ ᱠᱚ ᱫᱟᱢ ᱟᱠᱟᱱᱟ ᱥᱤᱢ ᱦᱚᱸ ᱥᱮ, ᱜᱚᱡ ᱪᱟᱵᱟ ᱟᱠᱟᱱᱟ ᱠᱚ᱾ ᱜᱚᱡ ᱪᱟᱵᱟ ᱠᱷᱟᱹᱛᱤᱨ ᱜᱮ, ᱵᱟᱠᱷᱟᱱ ᱫᱚ ᱱᱩᱠᱩ ᱫᱚ ᱩᱱᱟᱹᱜ ᱫᱚ ᱵᱟᱠᱚ ᱫᱟᱢ ᱠᱚᱜᱼᱟ, ᱳᱡᱚᱱ ᱦᱤᱥᱟᱹᱵ ᱛᱮ ᱦᱟᱛᱟᱣ ᱦᱩᱭᱩᱜᱼᱟ ᱥᱮ ᱩᱱᱟᱹᱜ᱾ ᱦᱳᱭ᱾ ᱱᱟ, ᱵᱚᱜᱚᱡ ᱢᱮ᱾ ᱦᱳᱭ᱾ ᱛᱚ ᱜᱟᱛᱮ ᱠᱚ, ᱱᱚᱜᱼᱚᱭ ᱛᱟᱨᱟᱥᱤᱧ ᱠᱟᱱᱟ ᱟᱨ ᱱᱤᱛᱚᱜ ᱠᱷᱚᱱᱟᱜ ᱜᱮ ᱱᱤᱛᱚᱜ ᱫᱚ ᱫᱚᱢᱮ ᱨᱟᱵᱟᱝ ᱵᱩᱡᱷᱟᱹᱜ ᱠᱟᱱᱟ᱾ ᱛᱚ ᱛᱟᱨᱟᱥᱤᱧ ᱠᱟᱱᱟ ᱱᱤᱛᱚᱜ ᱫᱚ, ᱱᱚᱜᱼᱚᱭ ᱪᱟ ᱠᱚ ᱵᱮᱱᱟᱣ ᱦᱩᱭ ᱠᱟᱱᱟ, ᱪᱟ ᱞᱮ ᱧᱩᱭᱫᱟ᱾ ᱟᱨ ᱚᱨᱫᱷᱮᱠ ᱫᱚᱠᱚ ᱡᱟᱹᱯᱤᱫ ᱟᱠᱟᱫ ᱛᱟᱞᱮᱭᱟ, ᱚᱨᱫᱷᱮᱠ ᱫᱚᱠᱚ ᱧᱩᱭᱫᱟ ᱪᱟ᱾ ᱛᱚ ᱱᱩᱠᱩ ᱚᱨᱫᱷᱮᱠ ᱫᱚᱠᱚ ᱡᱟᱹᱯᱤᱫᱮᱫ ᱛᱟᱞᱮᱭᱟ, ᱚᱨᱫᱷᱮᱠ ᱫᱚᱠᱚ ᱧᱩᱭᱮᱫ ᱛᱟᱞᱮᱭᱟ ᱪᱟ ᱫᱩᱲᱩᱵ ᱫᱩᱲᱩᱵ᱾ ᱟᱹᱰᱤ ᱚᱵᱮᱲᱟ ᱜᱮ ᱫᱟᱠᱟ ᱠᱚ ᱡᱚᱢ ᱦᱩᱭᱩᱜ ᱠᱟᱱᱟ᱾ ᱟᱨ ᱟᱞᱮ ᱫᱚ ᱞᱟᱦᱟ ᱧᱚᱜ ᱨᱮᱞᱮ ᱡᱚᱢ ᱠᱟᱫᱟ, ᱛᱟᱭᱚᱢ ᱢᱟᱲᱟᱝ ᱚᱱᱠᱟ ᱜᱮᱞᱮ ᱡᱚᱢ ᱤᱫᱤ ᱠᱮᱫᱟ᱾ ᱱᱚᱜᱼᱚᱭ ᱪᱟ ᱞᱮ ᱧᱩᱭᱫᱟ ᱱᱤᱛᱚᱜ ᱫᱚ᱾ ᱦᱚᱦᱚᱭ ᱫᱟᱠᱚ ᱛᱮ ᱱᱟᱜᱽᱫᱤ ᱨᱮ ᱦᱚᱦᱚᱭ ᱫᱟᱠᱚ᱾ ᱫᱮ ᱤᱧ ᱵᱟᱨᱭᱟ ᱵᱤᱥᱠᱩᱴ᱾ ᱱᱚᱣᱟᱴᱟᱜ ᱤᱧ ᱡᱚᱢᱟ᱾ ᱫᱮ, ᱵᱤᱥᱠᱩᱴ ᱵᱟᱨᱭᱟ ᱫᱮ᱾ ᱛᱮᱦᱮᱧ ᱫᱚ ᱟᱞᱮ ᱱᱚᱛᱮ ᱨᱮ ᱟᱠᱷᱟᱱ ᱦᱩᱭᱩᱜ ᱠᱟᱱᱟ, ᱟᱞᱮ ᱱᱚᱣᱟ ᱥᱩᱨ ᱨᱮᱜᱮ᱾ ᱪᱟᱞᱟᱣ ᱠᱟᱱᱟ ᱠᱚ ᱟᱨ ᱟᱞᱮ ᱫᱚ ᱵᱟᱞᱮ ᱪᱟᱞᱟᱜ ᱠᱟᱱᱟ᱾ ᱨᱮᱭᱟᱲ ᱠᱟᱱᱟ, ᱵᱟᱹᱵᱩ ᱵᱷᱮᱠᱥᱤᱱ ᱯᱚᱨᱮ ᱠᱟᱹᱴᱤᱡ ᱨᱩᱣᱟᱹ ᱨᱩᱣᱟᱹᱜ ᱠᱟᱱᱟ, ᱚᱱᱟ ᱠᱷᱟᱹᱛᱤᱨ ᱟᱠᱷᱟᱱ ᱧᱮᱞ ᱠᱚᱦᱚᱸ ᱵᱟᱝ ᱪᱟᱞᱟᱣ ᱦᱩᱭᱩᱜ ᱠᱟᱱᱟ᱾ ᱛᱚ ᱱᱚᱛᱮ ᱨᱮ ᱦᱩᱭᱩᱜ ᱠᱟᱱᱟ᱾ ᱪᱟᱞᱟᱣᱮᱱᱟᱭ ᱟᱡ ᱠᱟᱠᱩ, ᱠᱩᱞ ᱟᱫᱮᱭᱟᱞᱤᱧ ᱞᱟᱹᱰᱩ ᱠᱤᱨᱤᱧ᱾ ᱚᱠᱟᱛᱮ ᱤᱫᱤᱧ ᱠᱟᱱᱟ? ᱚᱠᱟᱛᱮᱢ ᱪᱟᱞᱟᱜᱼᱟ ᱚᱱᱛᱮ ᱫᱚ? ᱦᱮᱸ? ᱚᱠᱟᱛᱮᱢ ᱪᱟᱞᱟᱜᱼᱟ ᱚᱱᱛᱮ ᱫᱚ? ᱵᱟᱞᱟᱝ ᱪᱟᱞᱟᱜᱼᱟ ᱚᱱᱛᱮ, ᱨᱮᱭᱟᱲ ᱜᱮ ᱦᱚᱭ ᱫᱟᱭ᱾ ᱚᱱᱛᱮ ᱫᱚ ᱵᱟᱞᱟᱝ ᱪᱟᱞᱟᱜᱼᱟ, ᱨᱮᱭᱟᱲ ᱜᱮ ᱦᱚᱭ ᱫᱟᱭ᱾ ᱫᱚᱢᱮ ᱨᱮᱭᱟᱲ ᱜᱮ ᱦᱚᱭ ᱫᱟᱭ᱾ ᱱᱚᱝᱠᱟᱛᱮ, ᱚᱱᱠᱟᱛᱮ ᱪᱟᱞᱟᱜᱼᱟ, ᱚᱱᱠᱟᱛᱮ ᱚᱲᱟᱜ᱾ ᱚᱱᱠᱟ ᱛᱮᱞᱟᱝ ᱪᱟᱞᱟᱜᱼᱟ᱾ ᱚᱠᱟ ᱥᱮᱫ ᱛᱮᱞᱟᱝ ᱪᱟᱞᱟᱜᱼᱟ? ᱚᱱᱟ ᱚᱱᱠᱟᱛᱮ᱾ ᱢᱟ ᱫᱚ ᱫᱟᱜ ᱟᱹᱜᱩ ᱪᱟᱞᱟᱣ ᱮᱱᱟᱭ᱾ ᱟᱨ ᱱᱩᱜᱼᱩᱭ ᱡᱷᱤ ᱦᱚᱸ ᱴᱷᱤᱞᱤ ᱟᱛᱮ ᱫᱟᱜ ᱟᱹᱜᱩ ᱪᱟᱞᱟᱜ ᱠᱟᱱᱟᱭ᱾